ᱜᱟᱭᱥ, ᱤᱧ ᱱᱤᱛᱚᱜ ᱢᱤᱱᱟᱹᱧᱟ ᱵᱚᱸᱜᱟᱭᱜᱟᱸᱣ ᱨᱮ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱵᱟᱭᱤᱠ ᱴᱷᱮᱱ ᱤᱧ ᱛᱤᱸᱜᱩ ᱟᱠᱟᱱᱟ ᱟᱨ ᱚᱱᱟ ᱵᱟᱭᱤᱠ ᱥᱤᱴ ᱠᱟᱵᱷᱟᱨ ᱤᱧ ᱞᱟᱜᱟᱣ ᱦᱚᱪᱚ ᱠᱮᱫᱟ ᱱᱚᱰᱮ ᱵᱚᱸᱜᱟᱭᱜᱟᱸᱣ ᱨᱮᱜᱮ᱾ ᱦᱟᱸᱰᱮ ᱢᱟᱱᱮ ᱜᱚᱸᱥᱟᱭᱜᱟᱸᱣ ᱨᱮ ᱵᱟᱝ ᱧᱟᱢᱚᱜ ᱠᱟᱱᱟ, ᱚᱱᱟᱛᱮ ᱱᱚᱰᱮᱧ ᱞᱟᱜᱟᱣ ᱦᱚᱪᱚ ᱠᱮᱫᱟ᱾ ᱟᱨ ᱱᱤᱛᱚᱜ ᱱᱚᱰᱮ ᱢᱤᱫᱴᱮᱡ ᱜᱟᱛᱮ ᱢᱮᱱᱟᱭᱟ, ᱴᱷᱤᱠ ᱜᱮᱭᱟ? ᱛᱚ ᱩᱱᱤᱭᱟᱜ ᱜᱟᱛᱮᱭᱟᱜ ᱫᱚᱠᱟᱱ ᱨᱤᱧ ᱪᱟᱞᱟᱜᱼᱟ᱾ ᱯᱮ ᱧᱮᱞ ᱠᱮᱫ ᱜᱮᱭᱟ ᱦᱟᱱᱮ ᱦᱟᱸᱰᱮ, ᱦᱟᱱᱮ ᱦᱟᱱᱟ ᱠᱟᱱᱟ ᱫᱚᱠᱟᱱ, ᱦᱟᱱᱮ ᱦᱟᱸᱰᱮ ᱯᱨᱤᱢᱤᱭᱟᱢ ᱦᱮᱭᱟᱨ ᱮᱱᱰ ᱥᱯᱟ ᱥᱮᱞᱚᱱ᱾ ᱦᱳᱭ, ᱚᱸᱰᱮ ᱢᱤᱫᱴᱮᱡ ᱜᱟᱛᱮ ᱛᱟᱦᱮᱱ, ᱦᱮᱭᱟᱨ ᱥᱴᱨᱮᱴ ᱥᱮ ᱵᱤᱭᱩᱴᱤ ᱯᱟᱨᱞᱟᱨ ᱞᱟᱹᱜᱤᱫ ᱯᱮ ᱦᱤᱡᱩᱜ ᱠᱷᱟᱱ ᱱᱚᱰᱮ ᱯᱮ ᱵᱚᱞᱚ ᱫᱟᱲᱮᱭᱟᱜᱼᱟ᱾ ᱵᱚᱸᱜᱟᱭᱜᱟᱸᱣ ᱯᱮ ᱦᱮᱡ ᱞᱮᱱᱠᱷᱟᱱ ᱱᱚᱰᱮ ᱦᱮᱡ ᱠᱟᱛᱮ ᱯᱮ ᱧᱮᱞ ᱫᱟᱲᱮᱭᱟᱜᱼᱟ᱾ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱯᱨᱤᱢᱤᱭᱟᱢ ᱦᱮᱭᱟᱨ ᱮᱱᱰ ᱥᱯᱟ ᱥᱮᱞᱚᱱ᱾ ᱛᱚ ᱤᱧ ᱱᱚᱣᱟ ᱥᱩᱨ ᱨᱤᱧ ᱛᱤᱸᱜᱩ ᱟᱠᱟᱱᱟ ᱟᱨ ᱦᱟᱱᱛᱮ ᱵᱷᱤᱛᱨᱤ ᱥᱮᱫ ᱤᱧ ᱧᱮᱞ ᱦᱚᱪᱚ ᱯᱮᱭᱟ, ᱴᱷᱤᱠ ᱜᱮᱭᱟ? ᱵᱷᱤᱛᱨᱤ ᱨᱮ ᱪᱮᱫ ᱠᱚ ᱢᱮᱱᱟᱜᱼᱟ, ᱛᱚ ᱫᱮᱞᱟ ᱧᱮᱞ ᱯᱮ᱾ ᱱᱚᱜᱼᱚᱭ ᱵᱤᱭᱩᱴᱤ ᱯᱟᱨᱞᱟᱨ ᱠᱟᱱᱟ ᱱᱚᱸᱰᱮ ᱫᱚ, ᱟᱨ ᱡᱮᱱᱴᱥ ᱞᱮᱰᱤᱥ ᱡᱚᱛᱚ ᱦᱚᱲ ᱠᱚ ᱦᱮᱡ ᱫᱟᱲᱮᱭᱟᱜᱼᱟ᱾ ᱱᱚᱸᱰᱮ ᱦᱮᱡ ᱠᱟᱛᱮ ᱥᱴᱨᱮᱴ ᱫᱟᱲᱮᱭᱟᱜᱼᱟ ᱯᱮ ᱩᱵ ᱠᱚ᱾ ᱟᱨ ᱪᱮᱫ ᱠᱚᱯᱮ ᱪᱮᱠᱟᱭᱮᱫᱟ ᱱᱚᱸᱰᱮ? ᱮᱦᱚᱵ ᱠᱷᱚᱱ ᱢᱩᱪᱟᱹᱫ ᱦᱟᱹᱵᱤᱡ ᱪᱮᱫ ᱠᱚ? ᱯᱷᱮᱥᱤᱭᱟᱞ, ᱟᱭᱵᱨᱳ, ᱦᱮᱭᱟᱨ ᱥᱮᱴᱤᱝ, ᱡᱚᱛᱚ, ᱮᱠᱫᱚᱢ A two Z ᱡᱚᱛᱚ ᱯᱮ ᱪᱮᱠᱟ ᱫᱟᱲᱮᱭᱟᱜᱼᱟ᱾ ᱡᱩᱫᱤ ᱵᱚᱸᱜᱟᱭᱜᱟᱸᱣ ᱯᱮ ᱦᱮᱡ ᱞᱮᱱᱠᱷᱟᱱ ᱱᱚᱸᱰᱮ ᱵᱚᱞᱚ ᱠᱟᱛᱮ ᱪᱟᱞᱟᱜ ᱯᱮ, ᱴᱷᱤᱠ ᱜᱮᱭᱟ? ᱱᱚᱸᱰᱮᱱᱟᱜ ᱧᱩᱛᱩᱢ ᱫᱚ ᱪᱮᱫ? ᱱᱚᱣᱟ ᱵᱚᱸᱜᱟᱭᱜᱟᱸᱣ ᱨᱮᱱᱟᱜ ᱯᱟᱜᱽᱞᱟ ᱥᱴᱮᱱᱰ ᱨᱮ ᱢᱮᱱᱟᱜᱼᱟ, ᱦᱮᱡ ᱠᱟᱛᱮ ᱱᱚᱸᱰᱮ ᱯᱮ ᱵᱚᱞᱚ ᱫᱟᱲᱮᱭᱟᱜᱼᱟ᱾ ᱱᱚᱸᱰᱮ ᱯᱮ ᱦᱮᱡ ᱞᱮᱱᱠᱷᱟᱱ ᱟᱭᱢᱟ ᱞᱮᱠᱟᱱᱟᱜ ᱦᱮᱭᱟᱨ ᱠᱟᱞᱟᱨ ᱯᱮ ᱧᱮᱞ ᱫᱟᱲᱮᱭᱟᱜᱼᱟ᱾ ᱟᱯᱮ ᱪᱮᱫ ᱞᱮᱠᱟᱱᱟᱜ ᱯᱮ ᱠᱩᱥᱤᱭᱟᱜᱼᱟ ᱚᱱᱠᱟᱱᱟᱜ ᱯᱮ ᱠᱟᱞᱟᱨ ᱫᱟᱲᱮᱭᱟᱜᱼᱟ, ᱯᱩᱨᱟᱹ ᱪᱚᱭᱮᱥ ᱴᱷᱤᱠ ᱠᱟᱛᱮ ᱚᱱᱟ ᱢᱮᱱᱟᱜᱼᱟ᱾ ᱟᱨᱦᱚᱸ ᱚᱱᱮ ᱟᱭᱢᱟ ᱢᱮᱱᱟᱜᱼᱟ, ᱟᱯᱮ ᱚᱠᱟ ᱞᱮᱠᱟᱱᱟᱜ ᱯᱮ ᱠᱩᱥᱤᱭᱟᱜᱼᱟ ᱚᱱᱠᱟᱱᱟᱜ ᱦᱮᱭᱟᱨ ᱯᱮ ᱠᱟᱞᱟᱨ ᱫᱟᱲᱮᱭᱟᱜᱼᱟ᱾ ᱟᱭᱢᱟ ᱰᱤᱡᱟᱭᱤᱱ ᱢᱮᱱᱟᱜᱼᱟ ᱠᱟᱞᱟᱨ ᱨᱮᱱᱟᱜ᱾ ᱩᱵ ᱤᱧ ᱠᱟᱞᱟᱨ ᱫᱟ ᱦᱚᱸᱜᱼᱚᱭ᱾ I found a picture we took many years ago, when I said to you we would never grow old. Messages I've saved that I never send, 'cause I don't know you, but I used to back then. I remember that I was drunk out my mind when ᱱᱤᱛᱚᱜ ᱢᱤᱱᱟᱹᱧᱟ, ᱱᱤᱛ ᱢᱤᱱᱟᱹᱧᱟ ᱦᱟᱸᱰᱮ, ᱮᱱᱟᱱᱤᱧ ᱛᱟᱦᱮᱸ ᱠᱟᱱᱟ ᱚᱱᱟ ᱤᱭᱟᱹ ᱥᱮᱞᱚᱱ ᱠᱷᱚᱱ ᱱᱚᱸᱰᱮᱧ ᱦᱮᱡ ᱮᱱᱟ, ᱞᱳᱣᱟᱨ ᱟᱥᱟᱢ ᱦᱚᱥᱯᱤᱴᱟᱞ ᱧᱮᱞ ᱫᱟᱲᱮᱭᱟᱜ ᱠᱟᱱᱟ ᱯᱮ ᱦᱟᱸᱰᱮ, ᱞᱳᱣᱟᱨ ᱟᱥᱟᱢ ᱦᱚᱥᱯᱤᱴᱟᱞ, ᱚᱱᱟ ᱥᱩᱨ ᱨᱮ ᱢᱤᱱᱟᱹᱧᱟ᱾ ᱱᱚᱸᱰᱮ ᱠᱷᱚᱱ ᱱᱤᱛᱚᱜ ᱪᱟᱯᱟᱜᱩᱲᱤ ᱥᱮᱫ ᱞᱮᱠᱟᱛᱮ ᱰᱟᱭᱨᱮᱠᱴ ᱚᱲᱟᱜ ᱤᱧ ᱨᱩᱣᱟᱹᱲᱚᱜᱼᱟ, ᱜᱚᱸᱥᱟᱭᱜᱟᱸᱣ, ᱴᱷᱤᱠ ᱜᱮᱭᱟ? ᱟᱨ ᱦᱟᱱᱮ ᱚᱠᱟᱴᱟᱜ ᱫᱚ ᱜᱚᱸᱥᱟᱭᱜᱟᱸᱣ ᱥᱮᱫ ᱠᱷᱚᱱ ᱵᱟᱥ ᱦᱤᱡᱩᱜ ᱠᱟᱱ, ᱚᱱᱟ ᱫᱚ ᱚᱱᱟ ᱞᱳᱣᱟᱨ ᱟᱥᱟᱢ ᱦᱚᱥᱯᱤᱴᱟᱞ ᱥᱩᱨ ᱨᱮᱜᱮ ᱚᱱᱟ ᱵᱟᱥ ᱥᱴᱮᱱᱰ ᱢᱮᱱᱟᱜᱼᱟ, ᱚᱸᱰᱮ ᱠᱚ ᱛᱤᱸᱜᱩᱭᱮᱫᱟ᱾ ᱚᱸᱰᱮ ᱠᱷᱚᱱ ᱤᱧ ᱧᱮᱞ ᱦᱚᱪᱚ ᱯᱮᱭᱟ ᱯᱮ ᱜᱚᱸᱥᱟᱭᱜᱟᱸᱣ ᱥᱮᱱᱟᱜ ᱵᱟᱥ ᱥᱴᱮᱱᱰ᱾ ᱜᱚᱸᱥᱟᱭᱜᱟᱸᱣ ᱥᱮᱫ ᱠᱷᱚᱱ ᱵᱟᱥ ᱦᱤᱡᱩᱜ ᱠᱟᱱ, ᱚᱱᱟ ᱚᱠᱟ ᱴᱷᱮᱡ ᱠᱚ ᱛᱤᱸᱜᱩᱭᱮᱫᱟ, ᱚᱸᱰᱮᱧ ᱧᱮᱞ ᱦᱚᱪᱚ ᱯᱮᱭᱟ, ᱴᱷᱤᱠ ᱜᱮᱭᱟ? ᱦᱟᱯᱮ ᱪᱟᱞᱟᱜ ᱠᱟᱹᱱᱟᱹᱧ᱾ ᱦᱟᱱᱮ ᱠᱚ ᱛᱤᱸᱜᱩ ᱵᱟᱲᱟ ᱟᱠᱟᱫ ᱵᱟᱥ, ᱚᱸᱰᱮ ᱠᱟᱱᱟ ᱵᱟᱥ ᱥᱴᱮᱱᱰ ᱫᱚ᱾ ᱢᱟᱱᱮ ᱜᱚᱸᱥᱟᱭᱜᱟᱸᱣ ᱥᱮᱫ ᱠᱷᱚᱱᱮᱢ ᱦᱤᱡᱩᱜ ᱠᱷᱟᱡ, ᱜᱟᱹᱰᱤ ᱱᱚᱸᱰᱮ ᱠᱚ ᱵᱷᱚᱨᱟᱣ ᱞᱟᱦᱟᱭᱟ, ᱵᱚᱸᱜᱟᱭᱜᱟᱸᱣ, ᱚᱱᱟ ᱞᱳᱣᱟᱨ ᱟᱥᱟᱢ ᱥᱩᱨ ᱨᱮ ᱵᱟᱥ ᱥᱴᱮᱱᱰ ᱢᱮᱱᱟᱜᱼᱟ ᱚᱸᱰᱮ᱾ ᱟᱨ ᱱᱚᱸᱰᱮ ᱠᱷᱚᱱ ᱟᱨᱦᱚᱸ ᱦᱟᱱᱛᱮ ᱱᱟᱛᱮ ᱠᱚ ᱤᱫᱤᱭᱟ, ᱢᱟᱱᱮ ᱵᱚᱨᱚᱯᱮᱴᱟ, ᱦᱟᱱᱛᱮ ᱜᱩᱣᱟᱦᱟᱴᱤ᱾ ᱦᱳᱭ, ᱵᱚᱸᱜᱟᱭᱜᱟᱸᱣ ᱨᱮᱱᱟᱜ ᱪᱟᱯᱟᱜᱩᱲᱤ ᱵᱟᱥ ᱥᱴᱮᱱᱰ ᱫᱚ ᱚᱸᱰᱮ ᱠᱟᱱᱟ᱾ ᱚᱸᱰᱮ ᱧᱮᱞ ᱫᱟᱲᱮᱭᱟᱜ ᱠᱟᱱᱟ ᱯᱮ, ᱵᱟᱥ ᱠᱚ ᱛᱤᱸᱜᱩ ᱠᱟᱫᱟ, ᱴᱷᱤᱠ ᱜᱮᱭᱟ᱾ ᱯᱨᱚᱛᱷᱚᱢ ᱨᱮᱜᱮᱧ ᱵᱚᱞᱚᱜ ᱠᱟᱱᱟ ᱵᱟᱡᱟᱡᱽ ᱦᱳᱴᱮᱞ ᱵᱚᱸᱜᱟᱭᱜᱟᱸᱣ ᱨᱮᱱᱟᱜ᱾ ᱛᱚ ᱯᱩᱨᱟ ᱵᱷᱤᱲ, ᱥᱤᱴ ᱢᱮᱱᱟᱜᱼᱟ ᱥᱮ ᱵᱟᱹᱱᱩᱜᱼᱟ, ᱯᱩᱨᱟ ᱯᱮᱨᱮᱡ, ᱢᱟᱱᱮ ᱫᱩᱲᱩᱵ ᱡᱟᱭᱜᱟ ᱜᱮ ᱵᱟᱹᱱᱩᱜᱼᱟ᱾ ᱵᱟᱡᱟᱡᱽ ᱦᱳᱴᱮᱞ ᱞᱳᱣᱟᱨ ᱟᱥᱟᱢ᱾ ᱫᱟᱠᱟ ᱡᱚᱢ ᱡᱚᱲᱟ, ᱮᱱᱟᱨᱡᱤ ᱡᱟᱹᱥᱛᱤ ᱧᱚᱜ ᱟᱨᱦᱚᱸ᱾ ᱵᱟᱭᱤᱠ ᱪᱟᱞᱟᱣ ᱡᱚᱲᱟ ᱵᱟᱝ, ᱯᱩᱨᱟ ᱞᱟᱸᱜᱟ ᱟᱹᱭᱠᱟᱹᱜ ᱠᱟᱱᱟ ᱮᱱᱟᱱ ᱥᱮᱛᱟᱜ ᱠᱷᱚᱱ ᱵᱮᱜᱚᱨ ᱡᱚᱢ᱾ ᱱᱤᱛᱚᱜ 12ᱴᱟ ᱦᱚᱸ ᱯᱟᱨᱚᱢ ᱮᱱᱟ᱾ ᱛᱚ ᱫᱟᱠᱟ ᱡᱚᱢ ᱠᱟᱛᱮ ᱮᱠᱫᱚᱢ ᱚᱲᱟᱜ᱾ ᱫᱟᱠᱟ ᱡᱚᱢᱤᱧ ᱫᱩᱲᱩᱵ ᱠᱟᱱᱟ, ᱛᱤᱱ ᱨᱮ ᱵᱟᱝ ᱠᱚ ᱟᱹᱜᱩᱭ ᱫᱟᱠᱟ ᱦᱚᱸ᱾ ᱟᱹᱰᱤ ᱯᱮᱨᱮᱡ ᱜᱮᱭᱟ, ᱯᱩᱨᱟ ᱯᱮᱨᱮᱡ᱾ ᱛᱤᱨᱮ ᱵᱟᱝ ᱠᱚ ᱟᱹᱜᱩᱭ ᱫᱟᱠᱟ, ᱯᱩᱨᱟ ᱣᱮᱴᱤᱝ ᱠᱟᱱᱟ ᱫᱟᱠᱟ ᱡᱚᱢ ᱞᱟᱹᱜᱤᱫ᱾ ᱟᱨ ᱱᱚᱸᱰᱮ ᱠᱷᱚᱱ ᱡᱚᱢ ᱠᱟᱛᱮ ᱰᱟᱭᱨᱮᱠᱴ ᱚᱲᱟᱜ᱾ ᱛᱚ ᱫᱟᱠᱟ ᱠᱚ ᱟᱹᱜᱩ ᱟᱹᱫᱤᱧᱟ, ᱤᱧ ᱱᱤᱛᱚᱜ ᱤᱧ ᱡᱚᱢᱟ᱾ ᱛᱚᱵᱮ ᱱᱚᱸᱰᱮ ᱠᱷᱚᱱ ᱫᱟᱠᱟ ᱡᱚᱢ ᱦᱩᱭᱱᱟ, ᱱᱤᱛ ᱫᱚ ᱱᱚᱸᱰᱮ ᱠᱷᱚᱱ ᱰᱟᱭᱨᱮᱠᱴ ᱚᱲᱟᱜ᱾ ᱟᱨ ᱵᱚᱸᱜᱟᱭᱜᱟᱸᱣ ᱞᱳᱣᱟᱨ ᱟᱥᱟᱢ ᱯᱮ ᱦᱮᱡ ᱞᱮᱱᱠᱷᱟᱱ ᱱᱚᱣᱟ ᱵᱟᱡᱟᱡᱽ ᱦᱳᱴᱮᱞ ᱨᱮᱜᱮ ᱡᱚᱢ ᱯᱮ, ᱪᱮᱫᱟᱜ ᱠᱤ ᱵᱟᱡᱟᱡᱽ ᱦᱳᱴᱮᱞ ᱨᱮᱫᱚ ᱯᱷᱮᱥᱤᱞᱤᱴᱤ ᱠᱚ ᱟᱹᱰᱤ ᱢᱚᱡᱽ ᱜᱮᱭᱟ, ᱢᱟᱱᱮ ᱠᱟᱥᱴᱚᱢᱟᱨ ᱟᱹᱰᱤ ᱢᱚᱡᱽ ᱠᱚ ᱠᱮᱭᱟᱨ ᱠᱚᱣᱟ᱾ ᱢᱟᱱᱮ ᱟᱢ ᱡᱮ ᱫᱟᱠᱟᱢ ᱪᱟᱵᱟ ᱠᱮᱫᱟ ᱥᱮ ᱩᱛᱩᱢ ᱪᱟᱵᱟ ᱠᱮᱫᱟ, ᱛᱚ ᱩᱱᱠᱩ ᱟᱢ ᱦᱚᱦᱚ ᱵᱟᱝ ᱡᱩᱲ ᱢᱟ᱾ ᱟᱨ ᱟᱫᱚᱢ ᱟᱫᱚᱢ ᱦᱳᱴᱮᱞ ᱨᱮ ᱪᱮᱫ ᱞᱮᱠᱟ, ᱢᱟᱱᱮ ᱦᱚᱦᱚᱣᱟᱭ ᱢᱮ, ᱮᱱᱨᱮᱦᱚᱸ ᱦᱚᱦᱚ ᱠᱟᱛᱮ ᱨᱮᱦᱚᱸ ᱵᱟᱨ ᱯᱮ ᱫᱚᱢ ᱦᱚᱦᱚᱣᱟᱭ ᱢᱮ, ᱮᱱᱨᱮᱦᱚᱸ ᱵᱟᱠᱚ ᱦᱤᱡᱩᱜᱼᱟ, ᱵᱟᱠᱚ ᱟᱹᱜᱩᱭᱟ, ᱢᱟᱱᱮ ᱟᱢ ᱪᱮᱫ ᱞᱟᱜᱟᱣ ᱟᱢᱟ ᱚᱱᱟ᱾ ᱟᱨ ᱵᱟᱡᱟᱡᱽ ᱦᱳᱴᱮᱞ ᱫᱚ ᱡᱟᱦᱟᱸ ᱨᱮᱜᱮᱧ ᱧᱮᱞ ᱠᱮᱫᱟ ᱤᱧ, ᱚᱱᱟᱛᱮ ᱠᱷᱟᱹᱞᱤ ᱚᱱᱟ ᱵᱟᱡᱟᱡᱽ ᱦᱳᱴᱮᱞ ᱨᱮᱜᱮᱧ ᱵᱚᱞᱚᱜᱼᱟ᱾ ᱠᱚᱠᱨᱟᱡᱷᱟᱨ ᱤᱧ ᱪᱟᱞᱟᱣ ᱞᱮᱱᱠᱷᱟᱱ ᱚᱸᱰᱮ ᱦᱚᱸ ᱵᱟᱡᱟᱡᱽ ᱦᱳᱴᱮᱞ ᱨᱮᱧ ᱵᱚᱞᱚᱜᱼᱟ, ᱚᱸᱰᱮ ᱦᱚᱸ ᱢᱮᱱᱟᱜᱼᱟ᱾ ᱟᱨ ᱚᱸᱰᱮ ᱠᱚᱠᱨᱟᱡᱷᱟᱨ ᱨᱮᱱ ᱢᱟᱹᱞᱤᱠᱟᱜ ᱜᱮ ᱠᱟᱱᱟ ᱱᱚᱸᱰᱮ ᱦᱚᱸ᱾ ᱵᱟᱡᱟᱡᱽ ᱦᱳᱴᱮᱞ ᱨᱮᱫᱚ ᱚᱱᱟᱧ ᱠᱩᱥᱤᱭᱟᱜᱼᱟ ᱡᱮ ᱢᱟᱱᱮ ᱠᱟᱥᱴᱚᱢᱟᱨ ᱟᱹᱰᱤ ᱢᱚᱡᱽ ᱠᱚ ᱠᱮᱭᱟᱨ ᱠᱚᱣᱟ᱾ ᱟᱢ ᱫᱟᱠᱟᱢ ᱪᱟᱵᱟ ᱠᱮᱫᱟ ᱥᱮ ᱩᱛᱩᱢ ᱪᱟᱵᱟ ᱠᱮᱫᱟ, ᱛᱚ ᱟᱢ ᱦᱚᱦᱚ ᱵᱟᱲᱟ ᱜᱮ ᱵᱟᱝ ᱡᱟᱹᱨᱩᱲ ᱢᱟ, ᱩᱱᱠᱩ ᱟᱠᱚ ᱛᱮᱠᱚ ᱟᱹᱜᱩᱭᱟ᱾ ᱟᱨ ᱢᱟᱱᱮ ᱠᱚᱢ ᱨᱮᱴ ᱛᱮ ᱢᱚᱡᱽ ᱢᱚᱡᱽ ᱢᱟᱱᱮ ᱟᱭᱴᱮᱢᱥ ᱠᱚ ᱫᱚᱦᱚ ᱟᱠᱟᱫᱟ᱾ ᱛᱚ ᱚᱱᱟᱛᱮ ᱤᱧᱤᱧ ᱢᱮᱱᱫᱟ, ᱟᱯᱮ ᱡᱩᱫᱤ ᱡᱟᱦᱟᱸ ᱠᱚᱨᱮ ᱵᱟᱡᱟᱡᱽ ᱦᱳᱴᱮᱞ ᱯᱮ ᱧᱮᱞ ᱞᱮᱠᱷᱟᱱ ᱚᱸᱰᱮ ᱜᱮ ᱵᱚᱞᱚᱜ ᱯᱮ᱾ ᱟᱹᱰᱤ ᱢᱚᱡᱽ ᱜᱮᱭᱟ ᱠᱚ, ᱠᱟᱥᱴᱚᱢᱟᱨ ᱟᱹᱰᱤ ᱢᱚᱡᱽ ᱠᱚ ᱠᱮᱭᱟᱨ ᱠᱚᱣᱟ᱾